ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱢᱚ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲ ᱯᱟᱠᱟᱢᱚ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱦᱚᱛᱮ ᱦᱩᱭᱩᱜ ᱠᱟᱱᱟ, ᱠᱟᱨᱚᱱ ᱛᱮᱦᱮᱧ ᱫᱚ ᱢᱤᱫᱴᱮᱱ ᱮᱢᱚᱱ ᱴᱷᱟᱹᱨᱠᱤ ᱟᱹᱭᱢᱟᱹᱭ ᱵᱟᱨᱚ ᱪᱷᱩᱛᱨᱤ ᱟᱹᱭᱢᱟᱹᱭᱤᱧ ᱨᱳᱥᱴᱮᱭᱟ, ᱡᱟᱦᱟᱸᱭ ᱱᱚᱣᱟ ᱥᱟᱱᱛᱟᱲᱤ ᱢᱟᱱᱮ ᱚᱞ ᱪᱤᱠᱤ ᱵᱷᱟᱥᱟ ᱛᱮ ᱟᱹᱰᱤ ᱯᱨᱚᱵᱞᱮᱢ ᱛᱟᱭ᱾ ᱵᱚᱞᱮᱱ ᱠᱤ? ᱚᱱᱟᱭ ᱨᱚᱲᱮᱫ ᱠᱷᱟᱡ ᱡᱟᱹᱱᱤᱡ ᱦᱚᱲ ᱱᱚᱝᱠᱟ ᱠᱚ ᱨᱚᱲ ᱠᱷᱟᱡ, ᱥᱟᱱᱛᱟᱲᱤ ᱛᱮᱠᱚ ᱨᱚᱲ ᱛᱟᱭᱟ, ᱟᱵᱚ ᱵᱚᱱ ᱨᱚᱲ ᱮᱫᱟ, ᱩᱱᱤ ᱟᱸᱡᱚᱢ ᱠᱷᱟᱡ ᱡᱟᱹᱱᱤᱡ ᱰᱮᱠᱮ ᱢᱮᱠᱮ ᱡᱚᱛᱚ ᱤᱭᱟᱹᱜ ᱛᱟᱭᱟ, ᱰᱮᱠᱮ ᱨᱮ ᱚᱱᱟ ᱢᱟᱹᱨᱤᱪ ᱪᱮᱫ ᱞᱮᱠᱟ ᱠᱚ ᱴᱷᱚᱡ ᱠᱚ ᱪᱮᱫ ᱞᱮᱠᱟ ᱡᱚᱞᱟᱜᱼᱟ, ᱚᱱᱠᱟ ᱡᱚᱞᱟᱜ ᱛᱟᱭᱟ᱾ ᱛᱚ ᱪᱚᱞᱚ ᱱᱩᱭ ᱴᱷᱟᱹᱨᱠᱤ ᱟᱹᱭᱢᱟᱹᱭ ᱵᱟᱨᱚ ᱵᱟᱹᱪᱠᱟᱹᱨ ᱟᱹᱭᱢᱟᱹᱭ ᱜᱮ ᱛᱮᱦᱮᱧ ᱫᱚᱵᱚᱱ ᱨᱳᱥᱴᱮᱭᱟ᱾ अभी मजा आएगा ना भिड़ू। ᱪᱤᱠᱤ ᱞᱤᱯᱤ ᱫᱚ ᱟᱞᱮ ᱵᱟᱞᱮ ᱠᱩᱥᱤᱭᱟᱜ ᱠᱟᱱᱟ, ᱪᱮᱫᱟᱜ ᱠᱤ ᱱᱚᱰᱮ ᱫᱚ ᱟᱹᱰᱤ ᱞᱟᱦᱟ ᱠᱷᱚᱱ ᱟᱞᱮ ᱮᱠᱮᱱ ᱫᱮᱣᱱᱟᱜᱽᱨᱤ ᱛᱮᱜᱮ ᱞᱮ ᱪᱮᱫ ᱟᱹᱜᱩ ᱠᱟᱜᱼᱟ ᱟᱨ ᱚᱱᱟ ᱜᱮᱞᱮ ᱵᱟᱰᱟᱭ ᱛᱮ ᱚᱱᱟ ᱜᱮᱞᱮ ᱥᱚᱢᱚᱨᱛᱷᱚᱠ ᱮᱫ ᱠᱟᱱᱟ᱾ ᱚᱞ ᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ᱾ ᱟᱫᱚ ᱪᱤᱠᱟᱹᱭᱮᱱᱟ, ᱟᱢ ᱵᱟᱢ ᱧᱮᱞ ᱴᱷᱤᱠᱮᱫ ᱠᱷᱟᱡ ᱫᱚ ᱪᱮᱫ ᱞᱟᱹᱜᱤᱫ ᱩᱰᱩᱝ ᱠᱟᱱᱟ ᱤᱭᱟᱹ ᱨᱮᱫᱚ? ᱵᱤᱨᱳᱫ ᱞᱟᱹᱜᱤᱫ, ᱚᱞ ᱪᱤᱠᱤ ᱵᱤᱨᱳᱫ ᱞᱟᱹᱜᱤᱫ ᱡᱟᱦᱟᱸᱭ ᱠᱚ ᱧᱮᱞ ᱴᱷᱤᱠ ᱮᱫᱟ ᱩᱱᱠᱩ ᱠᱚ ᱯᱟᱲᱦᱟᱜ ᱠᱟᱱᱟ᱾ ᱟᱢᱟᱜ ᱰᱮᱠᱮ ᱫᱚ ᱚᱠᱟᱴᱷᱮᱡ ᱤᱭᱟᱹᱜ ᱠᱟᱱ ᱛᱟᱢᱟ, ᱯᱟᱲᱟᱜᱚᱜ ᱠᱟᱱ ᱛᱟᱢᱟ, ᱚᱠᱟᱴᱷᱮᱡ ᱰᱮᱠᱮ ᱨᱮ ᱡᱚᱞᱚᱱ ᱠᱷᱳᱲᱟᱢ ᱠᱟᱱᱟ ᱟᱢ ᱡᱮ ᱟᱱᱫᱳᱞᱚᱱᱮᱢ ᱦᱮᱡ ᱠᱟᱱᱟ ᱡᱮ ᱚᱞ ᱪᱤᱠᱤ ᱵᱚᱱᱫᱚᱭ ᱯᱮ, ᱚᱞ ᱪᱤᱠᱤ ᱵᱚᱱᱫᱚᱭ ᱯᱮ᱾ ᱡᱟᱦᱟᱸᱭ ᱠᱚ ᱧᱮᱞ ᱴᱷᱤᱠ ᱮᱫᱟ ᱩᱱᱠᱩ ᱫᱚ ᱴᱷᱤᱠ ᱜᱮᱠᱚ ᱯᱟᱲᱦᱟᱣ ᱮᱫᱟ, ᱟᱢ ᱫᱮᱵᱽᱱᱟᱜᱚᱨᱤ ᱛᱮᱢ ᱯᱟᱲᱦᱟᱣ ᱠᱟᱱᱟ ᱴᱷᱤᱠ ᱜᱮᱭᱟ᱾ ᱮᱴᱟᱜ ᱦᱚᱲ ᱛᱚ ᱡᱟᱦᱟᱸᱭ ᱠᱚ ᱢᱩᱨᱠᱷᱚ ᱦᱚᱲ, ᱩᱱᱠᱩ ᱦᱚᱸ ᱫᱮᱵᱽᱱᱟᱜᱚᱨᱤ ᱛᱮ, ᱫᱮᱵᱽᱱᱟᱜᱚᱨᱤ ᱦᱚᱸ ᱵᱟᱝ ᱠᱚ ᱧᱮᱞ ᱴᱷᱤᱠᱟ᱾ ᱥᱮᱫᱟᱭ ᱨᱮᱱ ᱦᱚᱲ ᱜᱮ ᱧᱮᱞ ᱠᱚ, ᱤᱧ ᱜᱚ ᱜᱮ ᱵᱟᱭ ᱧᱮᱞ ᱴᱷᱤᱠᱟ᱾ ᱩᱱᱤ ᱫᱚ ᱚᱠᱟᱨᱮ ᱩᱰᱩᱝ ᱠᱟᱱᱟ ᱟᱱᱫᱳᱞᱚᱱ ᱡᱮ ᱫᱮᱵᱽᱱᱟᱜᱚᱨᱤ ᱫᱚ ᱵᱚᱱᱫᱚᱭ ᱯᱮ, ᱵᱚᱱᱫᱚᱭ ᱯᱮ᱾ ᱴᱷᱤᱠ ᱵᱚᱞᱮᱪᱷᱚ᱾ ᱥᱟᱱᱛᱟᱲ ᱥᱚᱢᱟᱡᱽ ᱫᱚ ᱟᱢ ᱰᱷᱮᱢᱱᱤ ᱟᱹᱭᱢᱟᱹᱭ ᱜᱮᱢ ᱰᱩᱵᱩᱡ ᱪᱟᱵᱟ ᱠᱮᱫᱟ, ᱨᱤᱱᱰᱤ ᱪᱚᱛᱚᱜ ᱠᱟᱱᱮ ᱟᱢ᱾ ᱟᱢ ᱦᱚᱲ ᱦᱩᱭ ᱡᱩᱫᱤ ᱦᱚᱲ ᱥᱚᱢᱟᱡᱽ ᱵᱟᱢ ᱤᱭᱟᱹᱭᱟ, ᱵᱟᱢ ᱥᱟᱯᱳᱨᱴᱟᱜᱼᱟ, ᱛᱟᱦᱞᱮ ᱪᱮᱫ ᱦᱩᱭᱩᱜᱼᱟ? ᱩᱱᱠᱩ ᱫᱤᱠᱩ ᱯᱩᱥᱤ ᱢᱟᱠᱚ ᱤᱭᱟᱹᱭ ᱜᱮ, ᱵᱤᱨᱳᱫ ᱜᱮ ᱠᱚ ᱚᱞ ᱪᱤᱠᱤ᱾ ᱚᱞ ᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ, ᱚᱱᱟᱛᱮ ᱪᱮᱫ ᱦᱚᱸ ᱵᱟᱝ ᱵᱩᱡᱷᱟᱹᱜᱼᱟ᱾ ᱵᱟᱝ ᱧᱮᱞ ᱴᱷᱤᱠᱚᱜᱼᱟ, ᱵᱟᱝ ᱵᱩᱡᱩᱜᱼᱟ ᱪᱮᱫ ᱠᱟᱱᱟ ᱪᱮᱫ ᱵᱟᱝ᱾ ᱟᱨᱮ ᱯᱟᱲᱦᱟᱜ ᱮᱢ ᱪᱮᱫᱟ ᱛᱚᱵᱮ ᱛᱚᱢ ᱧᱮᱞ ᱴᱷᱤᱠᱟ᱾ ᱟᱢ ᱡᱚᱠᱷᱚᱱ ᱠᱟᱹᱴᱤᱡ ᱮᱢ ᱛᱟᱦᱮᱸ ᱠᱟᱱᱟ, ᱚᱱᱟ ᱫᱮᱵᱽᱱᱟᱜᱚᱨᱤ ᱠᱚ ᱡᱚᱠᱷᱚᱱ ᱵᱟᱢ ᱵᱟᱲᱟᱭ ᱠᱟᱱ ᱛᱟᱦᱮᱸ, ᱛᱚᱠᱷᱚᱱ ᱫᱚ ᱪᱮᱫ ᱮᱢ ᱢᱮᱱᱮᱫ ᱛᱟᱦᱮᱸ? ᱪᱮᱫ ᱠᱚᱪᱚ ᱚᱞ ᱦᱮᱱᱟᱜ, ᱥᱮᱨᱚᱠᱚᱢ ᱱᱚᱣᱟ ᱚᱞ ᱪᱤᱠᱤ ᱦᱚᱸ ᱱᱤᱛᱚᱜ ᱫᱚ ᱵᱟᱢ ᱯᱟᱲᱦᱟᱜ, ᱵᱟᱢ ᱵᱟᱲᱟᱭ ᱛᱮ ᱢᱮᱱᱫᱟ ᱪᱮᱫ ᱠᱚᱪᱚ ᱚᱞ ᱦᱮᱱᱟᱜ ᱠᱟᱜ, ᱵᱟᱹᱧ ᱵᱩᱡᱽ ᱫᱟᱲᱮᱭᱟᱜ ᱠᱟᱱᱟ᱾ ᱟᱫᱚ ᱛᱟ ᱵᱚᱞᱮ ᱵᱟᱢ ᱵᱩᱡᱽ ᱫᱟᱲᱮᱭᱟᱜ ᱠᱟᱱ ᱠᱷᱟᱡ ᱟᱫᱚ ᱟᱱᱫᱳᱞᱚᱱ ᱮᱢ ᱟᱬᱜᱚᱱᱟ᱾ ᱪᱷᱤ, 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 ᱞᱟᱡᱟᱣ ᱥᱚᱨᱚᱢ ᱦᱚᱸ ᱵᱟᱹᱱᱩᱜᱼᱟ ᱵᱟᱝ ᱱᱤᱱᱟᱹᱜ ᱜᱟᱱ? ᱦᱟᱱᱟ ᱢᱤᱫ ᱟᱸᱡᱽᱞᱤ ᱫᱟᱜ ᱨᱮ ᱰᱩᱵᱩᱡ ᱜᱚᱡᱚᱜ ᱵᱮᱱ᱾ ᱱᱤᱨᱞᱚᱡᱽᱡᱚ ᱠᱚᱛᱷᱟᱠᱟᱨ᱾ কি মানুষ রে বাবা, ছি। हम बोलेंगे, जैसे हम लोग मम्मी को गोगो बोलते हैं, लेकिन वो लोग मम्मी को आयो बोलती है, और हम लोग अगर मम्मी को आयो बोलेंगे तो वो एक जैसे डांटने वाला ᱜᱷᱚᱨᱮᱨ ᱜᱟᱹᱲ ᱵᱩᱥᱲᱤ ᱜᱮ ᱱᱮ, ᱦᱤᱱᱫᱤ ᱨᱚᱲᱮᱢ ᱵᱟᱲᱟᱭᱟ? ᱚᱠᱟᱴᱟᱜ ᱮᱜᱮᱨ ᱠᱚ ᱢᱮᱛᱟᱜᱼᱟ, ᱚᱠᱟᱴᱟᱜ ᱵᱟᱝ? ᱵᱮᱦᱮᱱ ᱪᱳᱫ ᱜᱮ ᱱᱮ ᱮᱢ, ᱩᱞᱴᱟᱹ ᱯᱷᱩᱞᱴᱟᱹ ᱟᱞᱚᱢ ᱨᱚᱲ ᱦᱚᱪᱚ ᱱᱚᱣᱟ ᱵᱷᱤᱰᱤᱭᱳ ᱨᱮ᱾ ᱵᱟᱨᱚ ᱵᱟᱹᱪᱠᱟᱹᱨ ᱮᱝᱲᱟᱝ ᱜᱮ ᱱᱮ ᱮᱢ᱾ ᱜᱚᱜᱚ ᱟᱨ ᱟᱭᱳ ᱫᱚ ᱦᱤᱱᱫᱤ ᱛᱮᱫᱚ ᱮᱜᱮᱨ, ᱮᱜᱮᱨ ᱠᱟᱱᱟ ᱵᱩᱥᱲᱤ ᱜᱮ ᱱᱮ ᱮᱢ᱾ ᱟᱞᱮ ᱫᱚ ᱪᱤᱠᱟ ᱦᱤᱱᱫᱤ ᱨᱚᱲ ᱫᱚ ᱵᱟᱞᱮ ᱵᱟᱲᱟᱭᱟ? ᱟᱞᱮᱢ ᱥᱤᱠᱷᱟᱹᱣᱮᱫ ᱞᱮᱭᱟ ᱪᱮᱫ? ᱢᱩᱨᱠᱷᱚᱢ ᱢᱚᱱᱮ ᱟᱠᱟᱫ ᱞᱮᱭᱟ? ᱟᱢ ᱠᱷᱚᱡ ᱵᱚᱦᱩᱛ ᱵᱷᱟᱹᱞᱤ ᱦᱤᱱᱫᱤᱧ ᱵᱟᱲᱟᱭᱟ᱾ ᱵᱩᱥᱲᱤ ᱪᱚᱛᱚᱜ ᱜᱮ ᱱᱮ ᱮᱢ, ᱜᱟᱹᱞᱤ ᱡᱮᱥᱟ ᱞᱟᱜᱽᱛᱟ ᱦᱮ᱾ ᱚᱠᱟ ᱜᱟᱹᱞᱤ ᱠᱟᱱᱟ, ᱚᱠᱟ ᱵᱟᱝ ᱠᱟᱱᱟ, ᱟᱫᱚ ᱡᱚᱛᱚ ᱦᱚᱲ ᱠᱚ ᱵᱟᱲᱟᱭᱟ᱾ ᱵᱟᱹᱪᱠᱟᱹᱨ ᱪᱚᱛᱚᱜ, ᱜᱚᱜᱚ ᱟᱨ ᱟᱭᱳ ᱫᱚ ᱦᱤᱱᱫᱤ ᱛᱮᱫᱚ ᱜᱟᱹᱞᱤ ᱤᱭᱟᱹ ᱥᱟᱱᱟᱭᱮᱫ ᱢᱮᱭᱟ, ᱜᱟᱹᱞᱤ ᱡᱮᱥᱟ ᱞᱟᱜᱽᱛᱟ ᱦᱮ, ᱵᱩᱥᱲᱤ ᱪᱚᱛᱚᱜ ᱜᱮ ᱱᱮ ᱮᱢ᱾ ᱟᱫᱚ ᱡᱮᱢᱚᱱ ᱦᱤᱱᱫᱤ ᱨᱚᱲ ᱫᱚ ᱵᱟᱞᱮ ᱵᱟᱲᱟᱭ, ᱜᱟᱹᱞᱤ ᱡᱮᱥᱟ ᱞᱟᱜᱽᱛᱟ ᱦᱮ, ᱢᱮᱱᱢᱮ ᱵᱟᱝ ᱤᱭᱟᱹ ᱥᱟᱱᱟᱧ ᱠᱟᱱᱟ, ᱥᱟᱱᱛᱟᱲ ᱥᱚᱢᱟᱡᱽ ᱵᱟᱝ ᱤᱭᱟᱹ ᱥᱟᱯᱳᱨᱴ ᱥᱟᱱᱟᱧ ᱠᱟᱱᱟ, ᱚᱱᱟ ᱞᱟᱹᱜᱤᱫ ᱱᱚᱝᱠᱟ ᱦᱟᱱᱛᱮ ᱱᱟᱛᱮ ᱨᱮᱭᱟᱜ ᱠᱟᱛᱷᱟᱧ ᱵᱟᱜᱟᱣ ᱮᱫᱟ᱾ কেসটা তুমি ধরেই ফেলেছো। ᱟᱢ ᱦᱤᱱᱫᱤ ᱨᱮ ᱤᱭᱟᱹ ᱨᱚᱲ, ᱥᱟᱱᱛᱟᱲᱤ ᱨᱚᱲ ᱵᱟᱢ ᱠᱩᱥᱤᱭᱟᱜ ᱠᱟᱱᱟ, ᱟᱫᱚ ᱛᱟᱦᱚᱞᱮ ᱵᱟᱹᱜᱤᱭᱟᱢ᱾ ᱪᱮᱫ ᱞᱟᱹᱜᱤᱫ ᱟᱱᱫᱳᱞᱚᱱ ᱫᱚᱢ ᱟᱬᱜᱚ ᱟᱠᱟᱱᱟ? ᱡᱟᱦᱟᱸᱭ ᱠᱚ ᱠᱩᱥᱤᱭᱟᱜ ᱠᱟᱱᱟ, ᱩᱱᱠᱩ ᱠᱚ ᱯᱟᱲᱦᱟᱜ ᱠᱟᱱᱟ ᱥᱮ? ᱟᱢ ᱫᱚ ᱠᱟᱹᱴᱤᱡ ᱡᱷᱟᱞ ᱰᱷᱩᱠᱟᱹᱣᱟᱢ ᱠᱟᱱᱟ ᱱᱟ, ᱵᱟᱹᱪᱠᱟᱹᱨ ᱮᱝᱲᱟᱝ᱾ ᱚᱱᱠᱟᱱ ᱤᱭᱟᱹ ᱦᱚᱲ ᱜᱮᱢ ᱞᱮᱵᱮᱫ ᱠᱮᱫ ᱠᱚᱣᱟ ᱠᱚᱨᱚᱜ ᱠᱚᱨᱚᱜ᱾ ᱫᱟᱲᱟᱣᱟᱛᱟᱭ ᱨᱤᱱᱰᱤ ᱪᱮᱫ ᱞᱮᱠᱟᱭ ᱧᱮᱞᱚᱜ ᱠᱟᱱᱟ, ᱟᱨ ᱵᱟᱹᱪᱠᱟᱹᱨ ᱮᱝᱲᱟᱝ ᱦᱤᱱᱫᱤ ᱛᱮ ᱨᱚᱲ ᱫᱟ ᱵᱩᱥᱲᱤ ᱜᱮ ᱱᱮ᱾ ᱟᱨ ᱱᱚᱛᱮ ᱧᱮᱞ ᱢᱮ ᱪᱮᱫ ᱞᱮᱠᱟᱭ ᱠᱷᱚᱫᱟᱣ ᱠᱟᱱᱟᱭ, ᱨᱟᱹᱱᱰᱤ ᱪᱚᱛᱚᱜ ᱜᱮ ᱱᱮ᱾ ᱱᱚᱛᱮ ᱫᱚ ᱥᱟᱱᱛᱟᱲ ᱥᱚᱢᱟᱡᱽ ᱫᱚᱢ ᱚᱵᱟᱠ ᱪᱷᱤ ᱛᱷᱩᱣᱟᱜ ᱠᱟᱱᱟ, ᱪᱷᱤ ᱛᱷᱩᱣᱟᱜ ᱠᱟᱱᱟ, ᱱᱚᱛᱮ ᱫᱚᱢ ᱤᱭᱟᱹᱣ ᱠᱟᱱᱟ, ᱠᱷᱚᱫᱟᱣ ᱠᱟᱱᱟ᱾ ᱵᱟᱹᱪᱠᱟᱹᱨ ᱮᱝᱲᱟᱝ ᱪᱮᱫ ᱞᱟᱹᱜᱤᱫ ᱮᱢ ᱠᱷᱚᱫᱟᱣ ᱠᱟᱱᱟ ᱨᱟᱹᱱᱰᱤ? ᱩᱱᱠᱩ ᱦᱤᱱᱫᱤ ᱵᱤᱦᱟᱨᱤ ᱦᱚᱲ ᱪᱮᱫ ᱞᱮᱠᱟ ᱠᱚ ᱛᱟᱦᱮᱱᱟ, ᱵᱟᱝᱜᱟᱞᱤ ᱪᱮᱫ ᱞᱮᱠᱟ ᱠᱚ ᱛᱟᱦᱮᱱᱟ, ᱦᱳᱭ ᱤᱱᱠᱟ ᱛᱟᱦᱮᱱ ᱢᱮ᱾ ᱩᱱᱠᱩ ᱫᱚ ᱠᱷᱚᱫᱟᱜ ᱛᱟᱦᱮᱱᱟ ᱠᱚ, ᱟᱢᱮᱢ ᱠᱷᱚᱫᱟᱣ ᱮᱲᱟ ᱠᱟᱱᱟ ᱵᱩᱥᱲᱤ ᱜᱮ ᱱᱮ᱾ ᱚᱱᱟᱛᱮᱢ ᱟᱱᱫᱳᱞᱚᱱ ᱫᱟ ᱥᱟᱱᱛᱟᱲ ᱥᱚᱢᱟᱡᱽ ᱱᱤᱭᱮ, ᱟᱨ ᱱᱚᱛᱮ ᱫᱚᱢ ᱠᱷᱚᱫᱟᱣ ᱟᱠᱟᱱ ᱵᱟᱹᱪᱠᱟᱹᱨ ᱪᱚᱛᱚᱜ ᱜᱮ ᱱᱮ᱾ ᱥᱟᱱᱛᱟᱲ ᱥᱚᱢᱟᱡᱽ ᱱᱤᱭᱮ ᱡᱚᱠᱷᱚᱱ ᱤᱭᱟᱹ ᱵᱟᱹᱱᱩᱜ ᱛᱟᱢᱟ ᱪᱮᱫ ᱜᱮ, ᱵᱤᱨᱳᱫᱷ ᱫᱟᱢ, ᱛᱟᱦᱞᱮ ᱪᱮᱫ ᱛᱮ ᱥᱟᱱᱛᱟᱲ ᱥᱚᱢᱟᱡᱽ ᱱᱤᱭᱮ ᱫᱚᱢ ᱤᱭᱟᱹᱜ ᱠᱟᱱᱟ, ᱯᱤᱨᱤᱛᱚᱜ ᱠᱟᱱᱟᱢ, ᱪᱟᱜ ᱤᱭᱟᱹ ᱫᱚᱢ ᱦᱟᱛᱟᱣ ᱠᱟᱫᱟ, ᱠᱷᱚᱫᱟᱣ ᱠᱟᱱᱟᱢ ᱪᱟᱜ? কথাটা ঠিকই বলেছেন। ᱡᱟᱦᱟᱸᱭ ᱦᱚᱲᱟᱜ ᱴᱟᱭᱴᱮᱞ ᱠᱚ ᱛᱟᱦᱮᱱᱟ, ᱚᱱᱟ ᱠᱚᱦᱚᱸ ᱵᱚᱨᱡᱚᱱ ᱢᱮ, ᱫᱟᱲᱟᱣᱟᱛᱟᱢ᱾ ᱦᱟᱹᱱᱠᱩ ᱵᱤᱦᱟᱹᱨᱤ ᱠᱚ, ᱵᱟᱝᱜᱟᱞᱤ ᱠᱚ, ᱵᱟᱹᱣᱨᱤ ᱢᱟᱹᱣᱨᱤ ᱪᱤᱞᱤ ᱠᱚᱠᱚ ᱛᱟᱦᱮᱱᱟ, ᱦᱳᱭ ᱚᱱᱟ ᱠᱚ ᱤᱭᱟᱹ ᱜᱮ ᱛᱟᱢ, ᱚᱱᱟ ᱫᱤᱠᱠᱷᱟ ᱦᱟᱛᱟᱣ ᱢᱮ᱾ ᱩᱱᱠᱩ ᱪᱮᱫ ᱞᱮᱠᱟ ᱠᱚ ᱚᱞᱚᱜᱼᱟ, ᱴᱟᱭᱴᱮᱞ ᱪᱮᱫ ᱞᱮᱠᱟ ᱠᱚ ᱚᱞ ᱫᱟᱠᱚ, ᱦᱳᱭ ᱚᱱᱠᱟ ᱜᱮ ᱚᱞᱚᱜ ᱢᱮ᱾ ᱦᱚᱲ ᱥᱚᱢᱟᱡᱽ ᱫᱚ, ᱦᱚᱲ ᱥᱚᱢᱟᱡᱽ ᱨᱮᱭᱟᱜ ᱚᱱᱟ ᱴᱩᱰᱩ, ᱢᱟᱹᱨᱰᱤ, ᱚᱱᱟ ᱠᱚ ᱪᱮᱫ ᱛᱮᱢ ᱚᱞᱚᱜᱼᱟ? ᱟᱢᱟᱜ ᱦᱚᱸ ᱚᱱᱟ ᱤᱭᱟᱹ ᱠᱚ ᱵᱚᱫᱚᱞ ᱛᱟᱢ, ᱠᱟᱥᱴ ᱵᱚᱫᱚᱞ ᱛᱟᱢ᱾ ᱰᱷᱤᱢᱱᱤ ᱪᱚᱛᱚᱜ ᱜᱮ ᱱᱮ᱾ নিঃসন্দেহে তুই ঠিক কথা বলেছিস। ᱢᱟᱱᱟᱜ ᱠᱟᱹᱱᱟᱹᱧ ᱡᱮ ᱱᱚᱝᱠᱟᱱ ᱦᱚᱲ ᱦᱚᱸ ᱦᱮᱱᱟᱜ ᱟᱠᱟᱫ ᱠᱚᱣᱟ ᱡᱟᱦᱟᱸᱭ ᱚᱞᱪᱤᱠᱤ ᱵᱟᱝ ᱠᱚ ᱠᱩᱥᱤᱭᱟᱜ ᱠᱟᱱᱟ᱾ ᱩᱱᱠᱩ ᱫᱚ ᱵᱟᱝᱞᱟ ᱛᱮᱠᱚ ᱯᱟᱲᱦᱟᱣ ᱠᱟᱱᱟ, ᱱᱤᱛᱚᱜ ᱫᱚ ᱚᱞᱪᱤᱠᱤ ᱫᱚ ᱚᱥᱩᱵᱤᱫᱷᱟ ᱦᱩᱭᱩᱜ ᱜᱮᱭᱟ᱾ ᱛᱟ ᱵᱚᱞᱮ ᱟᱫᱚ ᱵᱤᱨᱳᱫᱷ ᱮᱢ ᱟᱬᱜᱚᱱᱟ, ᱢᱮᱱᱟᱢ ᱚᱞᱪᱤᱠᱤ ᱵᱟᱹᱧ ᱠᱩᱥᱤᱭᱟᱜ ᱠᱟᱱᱟ, ᱟᱫᱚ ᱟᱢ ᱵᱟᱢ ᱠᱩᱥᱤᱭᱟᱜ ᱠᱟᱱ ᱠᱷᱟᱡ ᱫᱚ ᱵᱤᱨᱳᱫᱷ ᱮᱢ ᱟᱬᱜᱚᱱᱟ᱾ ᱵᱟᱯᱨᱮ ᱵᱟᱯᱨᱮ, ᱪᱤᱞᱤ ᱡᱚᱱᱢᱚ ᱟᱢ ᱫᱚ ᱱᱟ? ᱟᱢ ᱫᱚ ᱠᱚᱞᱚᱝᱠᱚ ᱠᱟᱱᱟᱢ, ᱥᱟᱱᱛᱟᱲ ᱥᱚᱢᱟᱡᱽ ᱨᱮᱱ ᱠᱚᱞᱚᱝᱠᱚ᱾ ঠিক, ঠিক, ঠিক কিনা? ঠিক, ঠিক, ঠিক। ᱟᱢ ᱮᱥᱠᱟᱨ ᱫᱚ ᱫᱮᱵᱽᱱᱟᱜᱚᱨᱤ ᱨᱮᱫᱚ ᱵᱟᱢ ᱯᱟᱲᱦᱟᱣ ᱠᱟᱱᱟ, ᱟᱞᱮ ᱦᱚᱸᱞᱮ ᱯᱟᱲᱦᱟᱣ ᱟᱠᱟᱱ ᱜᱮᱭᱟ᱾ ᱟᱞᱮ ᱫᱚ ᱛᱟᱦᱞᱮ ᱚᱠᱟᱨᱮ ᱨᱟᱥᱛᱟ ᱩᱰᱩᱠ ᱠᱟᱛᱮ ᱫᱚ ᱚᱠᱟᱨᱮ ᱥᱟᱱᱛᱟᱲ ᱥᱚᱢᱟᱡᱽ ᱫᱚ ᱱᱤᱭᱟᱹ ᱫᱚᱞᱮ ᱤᱭᱟᱹᱭᱮᱫᱟ, ᱵᱤᱨᱳᱫᱷ ᱫᱟᱞᱮ ᱡᱮ ᱚᱞᱪᱤᱠᱤ ᱵᱚᱱᱫᱚᱭ ᱯᱮ, ᱚᱞᱪᱤᱠᱤ ᱵᱚᱱᱫᱚᱭ ᱯᱮ᱾ ᱰᱷᱤᱢᱱᱤ ᱡᱚᱛᱚ ᱜᱮ ᱮᱢ᱾ ᱵᱟᱢ ᱠᱩᱥᱤᱭᱟᱜ ᱠᱟᱱ ᱠᱷᱟᱡ ᱫᱚ ᱦᱟᱱᱮ ᱢᱤᱫ ᱥᱤᱛᱟᱹ ᱨᱮ ᱫᱩᱲᱩᱵ ᱠᱚᱢ᱾ ᱚᱞᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ, ᱚᱱᱟᱛᱮ ᱪᱮᱫ ᱦᱚᱸ ᱵᱟᱝ ᱵᱩᱡᱷᱟᱹᱜᱼᱟ᱾ ᱟᱨ ᱱᱩᱭ ᱰᱷᱤᱢᱱᱤ ᱪᱮᱫ ᱮ ᱢᱮᱱᱫᱟ? ᱮᱱᱟᱱ ᱠᱷᱚᱡ ᱨᱮᱱᱰᱤᱝ ᱵᱟᱢ ᱠᱩᱥᱤᱭᱟᱜ ᱠᱟᱱ ᱠᱷᱟᱡ ᱫᱚ ᱦᱚᱲ ᱛᱮᱫᱚ ᱪᱮᱫ ᱮᱢ ᱨᱚᱲ ᱫᱟ? ᱵᱟᱹᱪᱠᱟᱹᱨ᱾ ᱵᱟᱝᱞᱟ ᱛᱮ ᱨᱚᱲ ᱢᱮ, ᱵᱟᱠᱷᱟᱡ ᱦᱤᱱᱫᱤ ᱛᱮ ᱨᱚᱲ ᱢᱮ, ᱵᱟᱠᱷᱟᱡ ᱤᱝᱞᱤᱥ ᱛᱮ ᱨᱚᱲ ᱢᱮ᱾ ᱵᱩᱥᱲᱤ ᱡᱚᱛᱚ ᱠᱟᱛᱮ ᱵᱟᱹᱧ ᱠᱩᱥᱤᱭᱟᱜ ᱠᱟᱱᱟ, ᱵᱟᱹᱧ ᱠᱩᱥᱤᱭᱟᱜ ᱠᱟᱱᱟ᱾ ᱵᱟᱢ ᱠᱩᱥᱤᱭᱟᱜ ᱠᱟᱱ ᱠᱷᱟᱡ ᱫᱚ ᱞᱮᱲᱟ ᱡᱟᱞᱟ ᱤᱭᱟᱹ ᱛᱮᱫᱚᱢ ᱨᱚᱲ ᱫᱟ, ᱦᱚᱲ ᱛᱮᱫᱚᱢ ᱨᱚᱲ ᱫᱟ᱾ ᱤᱝᱞᱤᱥ ᱛᱮ ᱨᱚᱲ ᱢᱮ, ᱵᱟᱠᱷᱟᱡ ᱵᱟᱝᱞᱟ, ᱵᱟᱠᱷᱟᱡ ᱦᱤᱱᱫᱤ ᱛᱮ ᱨᱚᱲ ᱢᱮ᱾ ᱰᱷᱤᱢᱱᱤ ᱡᱚᱛᱚ ᱠᱟᱱᱟ᱾ ᱟᱨ ᱚᱠᱚᱭ ᱠᱩᱞᱤᱭᱮ ᱠᱟᱱᱟ? ᱞᱮᱵᱮᱫᱮᱢ ᱞᱟᱦᱟ ᱠᱚᱨᱚᱜ ᱠᱚᱨᱚᱜ᱾ ᱤᱱᱴᱟᱨᱵᱷᱤᱭᱩ ᱩᱱᱤᱭᱟᱜ ᱮᱢ ᱦᱟᱛᱟᱣᱮᱫ ᱛᱟᱭᱟ, ᱠᱚᱨᱚᱜ ᱠᱚᱨᱚᱜ ᱞᱮᱵᱮᱫ ᱞᱟᱦᱟᱭᱮᱢ, ᱛᱮᱲᱟᱣᱟ ᱛᱟᱢ ᱥᱟᱱᱛᱟᱲ ᱥᱚᱢᱟᱡᱽ ᱱᱮᱛᱮᱢ ᱤᱭᱟᱹᱭᱮᱫᱟ᱾ ᱤᱧ ᱛᱟᱦᱮᱸ ᱞᱮᱱ ᱠᱷᱟᱡ ᱫᱚ ᱚᱸᱰᱮ ᱜᱤᱧ ᱛᱷᱟᱯᱟ ᱵᱮᱦᱩᱥ ᱠᱮᱭᱟ, ᱛᱮᱲᱟᱣᱟ ᱛᱟᱢ᱾ ᱵᱟᱢ ᱠᱩᱥᱤᱭᱟᱜ ᱠᱟᱱᱟ ᱛᱚ ᱦᱟᱱᱛᱮ ᱜᱟᱹᱲ ᱢᱟᱨᱟᱜ ᱢᱮ᱾ ᱪᱮᱫ ᱵᱤᱨᱳᱫᱷ ᱞᱟᱹᱜᱤᱫ ᱮᱢ ᱟᱬᱜᱚ ᱟᱠᱟᱱᱟ? ᱴᱷᱤᱠ ᱵᱚᱞᱮᱪᱷᱤᱥ᱾ ᱠᱚᱱᱴᱨᱳᱵᱷᱟᱨᱥᱤ ᱨᱮ ᱡᱚᱲᱟᱣ ᱥᱟᱱᱟᱭᱮᱫ ᱢᱮᱭᱟ ᱥᱮ ᱪᱮᱫ? ᱨᱮᱱᱰᱤ ᱡᱚᱛᱚ ᱜᱮ ᱮᱢ, ᱚᱱᱟ ᱞᱟᱹᱜᱤᱫ ᱮᱢ ᱟᱬᱜᱚ ᱟᱠᱟᱱᱟ ᱥᱟᱱᱛᱟᱲ ᱥᱚᱢᱟᱡᱽ ᱵᱤᱨᱳᱫᱷᱤ᱾ ᱜᱟᱹᱲ ᱢᱟᱨᱟᱱᱤ ᱮᱢᱚᱱ ᱞᱮᱵᱮᱫ ᱠᱚ ᱞᱮᱵᱮᱫ ᱢᱮᱭᱟ ᱵᱟᱝ, ᱥᱟᱱᱛᱟᱲ ᱥᱚᱢᱟᱡᱽ ᱨᱮ ᱛᱤᱱᱟᱹᱜ ᱥᱟᱯᱳর্ᱴᱟᱨ ᱢᱮᱱᱟᱜ ᱠᱟᱜ ᱠᱚᱣᱟ ᱟᱢ ᱫᱚ ᱠᱳᱱᱳᱢ ᱵᱟᱲᱟᱭᱟ? ᱰᱷᱤᱢᱱᱤ ᱡᱚᱛᱚ ᱜᱮ ᱩᱱᱠᱩ ᱮᱴᱟᱜ ᱦᱚᱲ ᱵᱚᱨᱚᱝ ᱚᱱᱟ ᱥᱮᱨᱮᱧ ᱠᱚ ᱤᱭᱩᱴᱩᱵᱽ ᱨᱮᱢ ᱧᱮᱞᱟ ᱥᱮ ᱠᱚᱢᱮᱱᱴ ᱠᱚᱢ ᱧᱮᱞᱟ, ᱵᱩᱥᱲᱤ ᱜᱮ ᱛᱤᱱᱟᱹᱜ ᱦᱚᱲ ᱠᱚ ᱢᱮᱱ ᱛᱟᱦᱮᱱᱟ ᱡᱮ ᱤᱧ ᱱᱚᱣᱟ ᱤᱭᱟᱹ ᱵᱟᱹᱧ ᱵᱩᱡᱽ ᱫᱟᱲᱮᱭᱟᱜ ᱠᱟᱱᱟ, ᱵᱷᱟᱥᱟ ᱵᱟᱹᱧ ᱵᱩᱡᱽ ᱫᱟᱲᱮᱭᱟᱜ ᱠᱟᱱᱟ, ᱛᱟᱣ ᱠᱤᱱᱛᱩ ᱱᱚᱣᱟ ᱥᱮᱨᱮᱧ ᱠᱚᱫᱚᱧ ᱟᱸᱡᱚᱢ ᱛᱟᱦᱮᱱᱟ᱾ ᱩᱱᱠᱩ ᱴᱷᱮᱱ ᱥᱤᱠᱠᱷᱟᱹ ᱦᱟᱛᱟᱣ ᱢᱮ, ᱫᱮᱲᱟᱣᱟ ᱛᱟᱢ ᱨᱮᱱᱰᱤ ᱡᱚᱛᱚ ᱜᱮ᱾ ᱮᱴᱟᱜ ᱦᱚᱲ ᱠᱚ ᱢᱮᱱ ᱛᱟᱦᱮᱱᱟ ᱡᱮ ᱤᱧ ᱥᱟᱱᱛᱟᱲ ᱤᱭᱟᱹ ᱨᱤᱧ ᱛᱟᱦᱮᱸ ᱞᱮᱱᱠᱷᱟᱱ ᱠᱷᱩᱵ ᱵᱷᱟᱹᱞᱤ, ᱟᱨ ᱱᱩᱭ ᱨᱮᱱᱰᱤ ᱥᱟᱱᱛᱟᱲ ᱥᱚᱢᱟᱡᱽ ᱨᱮ ᱛᱟᱦᱮᱸ ᱠᱟᱛᱮ ᱦᱟᱱᱮ ᱤᱭᱟᱹ ᱥᱟᱱᱟ, ᱵᱟᱝᱜᱟᱞᱤ ᱥᱟᱱᱟᱭᱮ ᱠᱟᱱᱟ, ᱨᱮᱱᱰᱤ ᱡᱚᱛᱚ ᱜᱮ᱾ ᱪᱷᱤ, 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 ᱪᱷᱤ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱜᱮ ᱵᱩᱡᱷᱟᱹᱣ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱛᱚ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱫᱤ ᱯᱮ ᱫᱟᱵᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱚ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚ ᱠᱷᱚᱱ ᱫᱚ ᱴᱟᱴᱟ᱾